ᱢᱤᱫᱴᱮᱱ ᱥᱮᱨᱮᱧ ᱯᱮ ᱵᱮᱱᱟᱣ ᱮᱫᱟ, ᱟᱯᱮ ᱯᱷᱮᱢᱚᱥᱚᱜ ᱠᱟᱱᱟ ᱢᱤᱫᱴᱮᱱ ᱥᱮᱨᱮᱧ ᱞᱟᱹᱜᱤᱫ, ᱫᱚᱱ ᱵᱟᱲᱟᱭ ᱫᱟᱯᱮ ᱦᱟᱱᱟ ᱫᱤᱥᱚᱢ ᱱᱤᱭᱟᱹ ᱫᱤᱥᱚᱢ, ᱱᱤᱭᱟᱹ ᱨᱟᱡᱽ ᱦᱟᱱᱟ ᱨᱟᱡᱽ, ᱱᱤᱭᱟᱹ ᱟᱛᱳ ᱦᱟᱱᱟ ᱟᱛᱳ᱾ ᱛᱚ ᱟᱢ ᱫᱚ ᱚᱠᱟ ᱠᱷᱚᱱ ᱵᱟᱲᱦᱟᱜᱼᱟ ᱟᱜᱮ ᱫᱚ? ᱟᱢᱟᱜ ᱵᱷᱮᱞᱩ ᱢᱟ ᱪᱟᱵᱟᱜ ᱠᱟᱱ ᱛᱟᱢᱟ, ᱟᱢᱟᱜ ᱡᱚ, ᱱᱤᱭᱟᱹ ᱵᱷᱮᱞᱩ ᱠᱚ ᱪᱮᱫ ᱢᱮᱛᱟᱜ ᱠᱟᱱᱟ ᱦᱟᱸᱜ, ᱟᱢᱟᱜ ᱪᱟᱵᱟᱜ ᱠᱟᱱ ᱛᱟᱢᱟ᱾ ᱪᱮᱫᱟᱜ ᱩᱱᱤ ᱵᱟᱠᱚ ᱢᱮᱱᱟ, ᱩᱱᱤ ᱢᱟ ᱧᱮᱞ ᱦᱮᱲ ᱠᱟᱫᱮᱭᱟ, ᱦᱟᱹᱱᱤ ᱢᱟ ᱧᱮᱞ ᱦᱮᱲ ᱠᱟᱫᱮᱭᱟ, ᱦᱟᱸᱰᱮ ᱦᱮᱡ ᱞᱮᱱ, ᱱᱚᱰᱮ ᱦᱮᱡ ᱞᱮᱱ, ᱪᱮᱫ ᱵᱷᱮᱞᱩ ᱛᱟᱦᱮᱱ ᱛᱟᱢᱟ? ᱡᱚᱦᱟᱨ ᱜᱮ ᱥᱟᱱᱟᱢ ᱠᱚ᱾ ᱟᱭᱢᱟ ᱞᱮᱠᱟᱱ ᱦᱚᱲ ᱠᱚ ᱢᱤᱛᱟᱹᱧ ᱠᱟᱱᱟ ᱵᱚᱞᱮ ᱴᱷᱚᱯᱚᱝ ᱴᱩᱰᱩ ᱵᱟᱨᱮᱛᱮ ᱵᱷᱤᱰᱤᱭᱳ ᱪᱮᱫᱟᱜ ᱵᱟᱢ ᱵᱮᱱᱟᱣ ᱞᱮᱫᱟ? ᱵᱚᱞᱮ ᱚᱠᱚᱭ ᱫᱚ ᱯᱷᱮᱥᱵᱩᱠ ᱢᱟᱫᱽᱫᱷᱚᱢ ᱛᱮ ᱢᱮᱥᱮᱡᱽ ᱟᱹᱧ ᱠᱟᱱᱟ, ᱚᱠᱚᱭ ᱫᱚ ᱯᱷᱳᱱ ᱠᱟᱛᱮ ᱦᱚᱸᱭ ᱢᱤᱛᱟᱹᱧ ᱠᱟᱱᱟ ᱵᱚᱞᱮ ᱟᱢ ᱴᱷᱚᱯᱚᱝ ᱴᱩᱰᱩ ᱵᱟᱨᱮ ᱵᱷᱤᱰᱤᱭᱳ ᱛᱮ ᱪᱮᱫᱟᱜ ᱵᱟᱢ ᱵᱮᱱᱟᱣ ᱞᱮᱫᱟ? ᱱᱤᱛᱚᱜ ᱟᱵᱚ ᱦᱟᱥᱟ ᱫᱷᱩᱲᱤᱭᱮᱱᱟᱭ, ᱪᱮᱫᱟᱜ ᱵᱷᱤᱰᱤᱭᱳ ᱵᱟᱢ ᱵᱮᱱᱟᱣ ᱞᱮᱫᱟ? ᱟᱭᱢᱟ ᱦᱚᱲ ᱠᱚ ᱢᱤᱛᱟᱹᱧ ᱠᱟᱱᱟ, ᱟᱫᱚ ᱤᱧ ᱢᱮᱛᱟᱣᱟᱭᱟ, ᱵᱚᱭᱦᱟ, ᱤᱧ ᱴᱷᱤᱠ ᱵᱟᱹᱧ ᱟᱹᱭᱠᱟᱹᱣ ᱛᱟᱦᱮᱸᱫ, ᱵᱟᱹᱧ ᱵᱮᱱᱟᱣ ᱞᱮᱫᱟ᱾ ᱟᱫᱚ ᱱᱤᱛᱚᱜ ᱤᱧ ᱵᱮᱱᱟᱣ ᱮᱫᱟ᱾ ᱛᱚ ᱧᱮᱞ ᱯᱮ ᱱᱤᱭᱟᱹ ᱵᱷᱤᱰᱤᱭᱳ, ᱴᱷᱚᱯᱚᱝ ᱴᱩᱰᱩ ᱵᱟᱨᱮᱛᱮ ᱥᱮ ᱡᱤᱛᱱᱟ ᱵᱷᱤ ᱩᱱᱠᱩ ᱨᱮᱱ ᱥᱚᱫᱚᱥᱭᱚ ᱵᱟᱨᱮᱛᱮ ᱵᱷᱤᱰᱤᱭᱳᱧ ᱵᱮᱱᱟᱣ ᱮᱫᱟ, ᱡᱤᱛᱱᱟ ᱵᱷᱤ ᱥᱟᱱᱛᱷᱟᱞᱤ ᱤᱱᱰᱟᱥᱴᱨᱤ ᱵᱟᱨᱮᱛᱮ ᱱᱤᱛᱚᱜ ᱵᱷᱤᱰᱤᱭᱳᱧ ᱵᱮᱱᱟᱣ ᱮᱫᱟ᱾ ᱪᱮᱫᱟᱜ ᱥᱟᱱᱛᱷᱟᱞᱤ ᱤᱱᱰᱟᱥᱴᱨᱤ ᱵᱟᱝ ᱵᱟᱲᱦᱟᱣ ᱠᱟᱱᱟ? ᱪᱮᱫᱟᱜ 2005-6 ᱨᱮᱜᱮ ᱢᱮᱱᱟᱜᱼᱟ, ᱱᱤᱛᱚᱜ ᱟᱴᱠᱟ ᱦᱩᱣᱟ? ᱪᱮᱫ ᱠᱟᱨᱚᱱ ᱠᱟᱱᱟ? ᱟᱨ ᱱᱤᱭᱟᱹ ᱱᱟᱭᱤᱴ ᱫᱷᱟᱢᱟᱠᱟ ᱥᱳ ᱚᱠᱚᱭᱟᱜ ᱫᱮᱱ ᱠᱟᱱᱟ? ᱱᱤᱭᱟᱹ ᱯᱩᱨᱟᱹ ᱵᱚᱱ ᱜᱟᱞᱢᱟᱨᱟᱣᱟ᱾ ᱟᱨ ᱪᱮᱫᱟᱜ ᱥᱟᱱᱛᱷᱟᱞᱤ ᱤᱱᱰᱟᱥᱴᱨᱤ ᱵᱟᱝ ᱵᱟᱲᱦᱟᱣ ᱠᱟᱱᱟ? ᱱᱤᱭᱟᱹ ᱯᱩᱨᱟᱹ ᱵᱷᱤᱰᱤᱭᱳ ᱧᱮᱞ ᱯᱮ, ᱪᱮᱫᱟᱜ ᱟᱹᱰᱤ ᱤᱢᱯᱚᱨᱴᱮᱱᱴ ᱜᱮᱭᱟ᱾ ᱛᱚ ᱵᱚᱭᱦᱟ, ᱟᱸᱡᱚᱢ ᱯᱮ, ᱡᱤᱛᱱᱟ ᱧᱮᱧᱮᱞᱤᱭᱟᱹ ᱦᱚᱸ ᱤᱧ ᱨᱮᱱ ᱦᱮᱱᱟᱜ ᱯᱮᱭᱟ, ᱪᱮᱫᱟᱜ ᱵᱟᱹᱧ ᱵᱮᱱᱟᱣᱮᱫ ᱛᱟᱦᱮᱸᱫ ᱵᱷᱤᱰᱤᱭᱳ, ᱪᱮᱫ ᱠᱟᱨᱚᱱ ᱛᱟᱦᱮᱸ ᱠᱟᱱᱟ? ᱱᱤᱭᱟᱹ ᱵᱷᱤᱰᱤᱭᱳ ᱛᱷᱚᱲᱟ ᱞᱟᱢᱵᱟ ᱪᱟᱞᱟᱜᱼᱟ, ᱞᱮᱠᱤᱱ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱵᱷᱤᱰᱤᱭᱳ ᱵᱮᱱᱟᱣ ᱵᱮᱱᱟᱣ ᱛᱮ, ᱵᱮᱱᱟᱣ ᱵᱮᱱᱟᱣ ᱛᱮ ᱟᱭᱢᱟ ᱦᱚᱲ ᱠᱚ ᱵᱮᱱᱟᱣ ᱠᱮᱫᱟ, ᱟᱨ ᱤᱧ ᱦᱚᱸᱠᱚ ᱯᱷᱳᱱ ᱵᱟᱲᱟ ᱟᱹᱫᱤᱧᱟ, ᱠᱳᱭ ᱵᱟᱛ ᱵᱟᱝ ᱠᱟᱱᱟ, ᱱᱤᱛᱚᱜ ᱟᱸᱡᱚᱢ ᱯᱮ ᱠᱟᱛᱷᱟ᱾ ᱟᱹᱰᱤ ᱫᱩᱠ ᱤᱧ ᱟᱹᱭᱠᱟᱹᱣ ᱠᱮᱫᱟ ᱵᱚᱞᱮ ᱟᱵᱚ ᱛᱟᱞᱟᱨᱮ ᱵᱤᱠᱨᱚᱢ ᱫᱟ, ᱵᱤᱠᱨᱚᱢ ᱢᱟᱨᱟᱱᱰᱤ ᱫᱟᱫᱟ ᱵᱟᱹᱱᱩᱭᱟ, ᱥᱮ ᱴᱷᱚᱯᱚᱝ ᱴᱩᱰᱩ ᱵᱟᱹᱱᱩᱭᱟ, ᱵᱚᱸᱜᱟ ᱛᱟᱞᱟᱭᱮᱱᱟᱭ, ᱟᱹᱰᱤ ᱫᱩᱠ ᱠᱟᱛᱷᱟ ᱠᱟᱱᱟ᱾ ᱞᱮᱠᱤᱱ ᱱᱤᱛᱚᱜ ᱱᱚᱰᱮ ᱥᱟᱣᱟᱞᱤᱧ ᱛᱤᱸᱜᱩᱭᱮᱫᱟ, ᱴᱷᱤᱠ? ᱟᱵᱚ ᱛᱟᱞᱟᱨᱮ ᱢᱟ ᱵᱟᱹᱱᱩᱭ, ᱴᱷᱚᱯᱚᱝ ᱫᱟ, ᱵᱤᱠᱨᱚᱢ ᱢᱟᱨᱟᱱᱰᱤ ᱵᱟᱹᱱᱩᱭᱟ, ᱟᱹᱰᱤ ᱫᱩᱠ ᱠᱟᱛᱷᱟ ᱠᱟᱱᱟ᱾ ᱱᱚᱰᱮ ᱥᱟᱣᱟᱞᱤᱧ ᱛᱤᱸᱜᱩᱭ ᱞᱟᱹᱜᱤᱫ ᱱᱤᱛᱚᱜ ᱟᱵᱚᱣᱟᱜ ᱡᱚ ᱥᱟᱱᱛᱷᱟᱞᱤ ᱤᱱᱰᱟᱥᱴᱨᱤ ᱪᱮᱫᱟᱜ ᱵᱟᱝ ᱵᱟᱲᱦᱟᱣ ᱠᱟᱱᱟ ᱱᱤᱛ ᱦᱟᱹᱵᱤᱡ, ᱪᱮᱫ ᱠᱟᱨᱚᱱ ᱠᱟᱱᱟ? ᱚᱠᱚᱭ ᱦᱚᱛᱮ ᱛᱮ ᱵᱟᱝ ᱵᱟᱲᱦᱟᱣ ᱠᱟᱱᱟ? ᱱᱩᱠᱩ ᱠᱚ ᱦᱚᱛᱮ ᱛᱮᱜᱮ ᱵᱟᱝ ᱵᱟᱲᱦᱟᱣ ᱠᱟᱱᱟ᱾ ᱡᱚ ᱪᱚᱨᱚᱠ ᱪᱤᱠᱟᱹᱲ ᱯᱷᱤᱞᱢ ᱛᱟᱦᱮᱸ ᱠᱟᱱ, 2005-6 ᱨᱮ ᱨᱤᱞᱤᱡᱽ ᱞᱮᱱ, ᱥᱮ ᱟᱭᱢᱟ ᱦᱚᱲ ᱠᱚ ᱫᱩᱞᱟᱹᱲᱟᱜ ᱛᱟᱦᱮᱸᱫ ᱚᱱᱟ ᱯᱷᱤᱞᱢ ᱨᱮ᱾ ᱩᱱ ᱚᱱᱟ 2005-6 ᱨᱮᱵᱚᱱ ᱪᱟᱞᱟᱜ ᱠᱟᱱ ᱛᱟᱦᱮᱱᱟ, ᱚᱱᱛᱮᱱᱟᱜ ᱠᱟᱛᱷᱟ ᱵᱚᱱ ᱟᱸᱡᱚᱢ ᱮᱫᱟ᱾ 2005-6 ᱨᱮ ᱚᱱᱟ ᱯᱷᱤᱞᱢ ᱨᱤᱞᱤᱡᱽ ᱞᱮᱱᱟ, ᱟᱭᱢᱟ ᱦᱚᱲ ᱠᱚ ᱧᱮᱞ ᱠᱮᱫᱟ, ᱟᱭᱢᱟ ᱦᱚᱲ ᱠᱚ ᱠᱩᱥᱤᱭᱟᱫᱟ, ᱟᱭᱢᱟ ᱦᱚᱲ ᱠᱚ ᱞᱟᱭᱤᱠ ᱠᱮᱫᱟ, ᱟᱹᱰᱤ ᱨᱟᱹᱥᱠᱟᱹ, ᱟᱹᱰᱤ ᱢᱚᱡᱽ᱾ ᱟᱨ ᱱᱩᱠᱩ ᱪᱚᱨᱚᱠ ᱪᱤᱠᱟᱹᱲ ᱨᱮᱱᱟᱜ ᱡᱮ ᱯᱷᱤᱞᱢ ᱵᱮᱱᱟᱣ, ᱩᱱᱠᱩ ᱡᱤᱛᱱᱟ ᱥᱚᱫᱚᱥᱥᱚ ᱠᱚ ᱛᱟᱦᱮᱸ ᱠᱟᱱ, ᱴᱷᱚᱯᱚᱝ ᱫᱟ ᱥᱮ ᱠᱤᱥᱟᱹᱱ ᱫᱟ ᱥᱮ ᱯᱨᱮᱢ ᱫᱟ, ᱪᱤᱞᱤ ᱠᱚᱠᱚ ᱛᱟᱦᱮᱸ ᱠᱟᱱ, ᱡᱤᱛᱱᱟ ᱵᱷᱤ ᱥᱚᱫᱚᱥᱥᱚ ᱠᱚ ᱛᱟᱦᱮᱸ ᱠᱟᱱ, ᱩᱱᱠᱩ ᱡᱮ ᱯᱷᱤᱞᱢ ᱠᱚ ᱵᱮᱱᱟᱣ ᱞᱮᱫ, ᱠᱚᱢᱮᱰᱤᱭᱟᱱ ᱠᱚ ᱪᱤᱞᱤ ᱠᱚ, ᱡᱚᱛᱚ ᱤᱧ ᱧᱩᱛᱩᱢ ᱫᱚ ᱵᱟᱹᱧ ᱫᱤᱥᱟᱹᱭᱮᱫᱟ, ᱞᱮᱠᱤᱱ ᱚᱱᱟ ᱠᱚᱨᱮ ᱡᱮ ᱪᱚᱨᱚᱠ ᱪᱤᱠᱟᱹᱲ ᱯᱷᱤᱞᱢ ᱠᱚ ᱵᱮᱱᱟᱣ, ᱩᱱᱠᱩ ᱥᱚᱫᱚᱥᱥᱚᱧ ᱢᱮᱱᱫᱟ, ᱩᱱᱠᱩ ᱨᱮᱱᱟᱜ ᱫᱚ ᱥᱚᱫᱚᱥᱥᱚ, ᱩᱱᱠᱩ ᱠᱟᱨᱚᱱ ᱛᱮᱜᱮ ᱟᱵᱚ ᱥᱟᱱᱛᱟᱞ ᱤᱱᱰᱟᱥᱴᱨᱤ ᱵᱟᱝ ᱵᱟᱲᱦᱟᱣ ᱠᱟᱱᱟ᱾ ᱪᱤᱠᱟᱛᱮ ᱵᱟᱝ ᱵᱟᱲᱦᱟᱣ ᱠᱟᱱᱟ ᱞᱟᱹᱭ ᱟᱯᱮ ᱠᱟᱱᱟ᱾ ᱪᱮᱫ ᱞᱮᱠᱟ ᱠᱚ ᱯᱷᱮᱢᱟᱥ ᱱᱟ ᱱᱤᱭᱟᱹ ᱮᱱᱛᱮ ᱪᱚᱨᱚᱠ ᱪᱤᱠᱟᱹᱲ ᱯᱷᱤᱞᱢ ᱞᱟᱹᱭᱛᱮ, ᱚᱱᱠᱟ ᱠᱚ ᱱᱩᱠᱩ ᱪᱮᱫ ᱞᱮᱠᱟ ᱠᱚ ᱯᱷᱮᱢᱟᱥ ᱱᱟ, ᱚᱱᱠᱟ ᱠᱚ ᱫᱟᱬᱟ ᱠᱚ ᱮᱦᱚᱵ ᱠᱮᱫᱟ᱾ ᱵᱤᱦᱟᱨ, ᱵᱟᱝᱜᱟᱞ, ᱟᱥᱟᱢ, ᱩᱲᱤᱥᱥᱟ ᱫᱟᱬᱟ ᱠᱚ ᱮᱦᱚᱵ ᱠᱮᱫᱟ᱾ ᱫᱟᱬᱟ ᱤᱭᱟᱹᱛᱮ ᱥᱟᱱᱛᱷᱟᱞ ᱤᱱᱰᱟᱥᱴᱨᱤ ᱨᱮᱱᱟᱜ, ᱫᱟᱬᱟ ᱤᱭᱟᱹᱛᱮ ᱥᱟᱱᱛᱷᱟᱞᱤ ᱯᱷᱤᱞᱢᱤ ᱤᱱᱰᱟᱥᱴᱨᱤ ᱟᱜᱮ ᱵᱟᱝ ᱵᱟᱲᱦᱟᱣ ᱠᱟᱱᱟ᱾ ᱱᱤᱛ ᱦᱟᱹᱵᱤᱡ ᱠᱚ ᱫᱟᱬᱟᱱ ᱠᱟᱱᱟ, ᱦᱤᱡᱩᱜ ᱠᱟᱱ ᱡᱮᱱᱟᱨᱮᱥᱚᱱ ᱦᱚᱸᱠᱚ ᱫᱟᱬᱟᱱ ᱠᱟᱱᱟ᱾ ᱴᱷᱚᱯᱚᱝ ᱴᱩᱰᱩ ᱥᱮ ᱱᱩᱠᱩ ᱢᱟᱨᱮ ᱪᱚᱨᱚᱠ ᱪᱤᱠᱟᱹᱲ ᱨᱮᱱ ᱡᱮᱛᱟ ᱩᱱᱠᱩ ᱢᱟᱨᱮ ᱮᱠᱴᱟᱨ ᱠᱟᱱ ᱠᱚ, ᱢᱟᱨᱮ ᱠᱮᱨᱮᱠᱴᱟᱨ ᱠᱟᱱ ᱠᱚ, ᱢᱟᱨᱮ ᱦᱤᱨᱳ ᱠᱟᱱ ᱠᱚ, ᱩᱱᱠᱩᱣᱟᱜ ᱫᱮᱱ ᱠᱟᱱ ᱜᱮᱭᱟ ᱱᱤᱭᱟᱹ ᱱᱟᱭᱤᱴ ᱫᱷᱟᱢᱟᱠᱟ ᱥᱳ ᱫᱚ᱾ ᱩᱱᱠᱩ ᱠᱚ ᱫᱟᱬᱟ ᱟᱠᱟᱫᱟ ᱜᱚᱴᱟ ᱫᱤᱥᱚᱢ ᱫᱚ᱾ ᱚᱱᱟᱛᱮ ᱥᱟᱱᱛᱷᱟᱞᱤ ᱤᱱᱰᱟᱥᱴᱨᱤ ᱵᱟᱝ ᱵᱟᱲᱦᱟᱣ ᱟᱠᱟᱱᱟ᱾ ᱪᱮᱫ ᱞᱮᱠᱟ ᱯᱷᱮᱢᱟᱥ ᱮᱱ, ᱚᱱᱠᱟ ᱜᱮ ᱫᱟᱬᱟ ᱠᱚ ᱮᱦᱚᱵ ᱮᱱᱟ᱾ ᱪᱮᱫ ᱞᱮᱠᱟ ᱱᱤᱛᱚᱜ ᱮᱠᱡᱟᱢᱯᱟᱞ ᱤᱧ ᱞᱟᱹᱭ ᱟᱯᱮ, ᱟᱞᱮ 2005-6 ᱨᱮᱠᱚ ᱦᱮᱡ ᱮᱱᱟ ᱴᱷᱚᱯᱚᱝ ᱴᱩᱰᱩ ᱛᱟᱠᱚ, ᱠᱤᱥᱟᱹᱱ ᱫᱟ ᱥᱮ ᱯᱨᱮᱢ ᱫᱟ ᱥᱮ ᱥᱳᱞᱢᱟᱫᱤ ᱥᱮ ᱥᱚᱝᱠᱚᱨ ᱫᱟ, ᱱᱩᱠᱩ ᱟᱹᱰᱤ ᱯᱷᱮᱢᱟᱥ ᱠᱚ ᱛᱟᱦᱮᱸ ᱠᱟᱱ᱾ ᱪᱮᱫ ᱵᱚᱞᱟᱣ ᱠᱮᱫ ᱠᱚᱣᱟ ᱟᱞᱮ ᱠᱟᱹᱴᱷᱤᱭᱟᱹᱲ ᱥᱮ, ᱠᱟᱹᱴᱷᱤᱭᱟᱹᱲ ᱱᱤᱭᱟᱹ ᱟᱞᱮ ᱡᱮᱞᱟ ᱜᱮ, ᱱᱤᱭᱟᱹ ᱪᱮᱫ ᱢᱮᱛᱟᱜᱼᱟ ᱧᱩᱛᱩᱢ ᱦᱟᱸᱜ, ᱵᱷᱟᱹᱨᱤᱰᱤ, ᱟᱹᱰᱤ ᱦᱚᱲ ᱠᱚ ᱡᱟᱢᱟᱭᱮᱱᱟ᱾ ᱠᱚᱢ ᱥᱮ ᱠᱚᱢ ᱞᱟᱹᱭᱟᱢ ᱠᱟᱱᱟ 80,000 ᱦᱚᱲ ᱡᱟᱢᱟᱭᱮᱱᱟ, 80,000 ᱦᱚᱲ᱾ ᱩᱱᱟᱹᱜ ᱫᱩᱸᱜᱩᱫ ᱫᱩᱸᱜᱩᱫ ᱦᱚᱲ ᱚᱸᱰᱮ᱾ ᱩᱱ ᱡᱚᱠᱷᱮᱡ ᱠᱚ ᱞᱟᱹᱭᱮᱫ ᱛᱟᱦᱮᱸ ᱵᱚᱞᱮ ᱚᱱᱟ ᱴᱮᱱᱴ ᱨᱮ ᱵᱟᱠᱚ ᱥᱟᱦᱚᱵ ᱠᱟᱱ ᱛᱟᱦᱮᱸᱜᱼᱟ, ᱵᱚᱞᱮ ᱩᱱᱟᱹᱜ ᱠᱚ ᱫᱩᱞᱟᱹᱲᱮᱫ ᱠᱚ ᱛᱟᱦᱮᱸᱜᱼᱟ ᱪᱚᱨᱚᱠ ᱪᱤᱠᱟᱹᱲ ᱨᱮᱱ ᱡᱤᱛᱱᱟ ᱵᱷᱤ ᱥᱚᱫᱚᱥᱥᱚ ᱠᱚ ᱛᱟᱦᱮᱸ ᱠᱟᱱᱟ᱾ 30 ᱴᱟᱠᱟ ᱴᱤᱠᱤᱴ ᱛᱟᱦᱮᱸ ᱠᱟᱱᱟ ᱩᱱ ᱡᱚᱠᱷᱮᱡ᱾ ᱟᱨ ᱢᱮᱱᱮᱫ ᱛᱟᱦᱮᱸ ᱠᱚ ᱵᱚᱞᱮ ᱩᱱᱠᱩ ᱡᱤᱛᱱᱟ ᱵᱷᱤ ᱛᱟᱦᱮᱸ ᱠᱟᱱ ᱛᱟᱦᱮᱸ, ᱚᱱᱟ ᱠᱚᱢᱤᱴᱤ ᱵᱚᱞᱮ ᱯᱚᱭᱥᱟ ᱵᱟᱞᱮ ᱥᱟᱢᱵᱲᱟᱣ ᱫᱟᱲᱮᱭᱟᱜ ᱠᱟᱱ ᱛᱟᱦᱮᱸᱜᱼᱟ᱾ ᱚᱱᱟ ᱠᱟᱱ ᱛᱟᱠᱚ ᱜᱮᱭᱟ ᱩᱱᱠᱩᱣᱟᱜ ᱫᱚ ᱞᱟᱛᱟᱨ ᱧᱩᱨᱩᱜ ᱫᱚ᱾ ᱩᱱᱠᱩ ᱪᱮᱫ ᱞᱮᱠᱟ ᱯᱷᱤᱞᱢ ᱠᱚ ᱵᱮᱱᱟᱣ ᱠᱮᱫᱟ, ᱯᱷᱮᱢᱟᱥ ᱱᱟᱠᱚ, ᱩᱱᱠᱩ ᱫᱟᱬᱟ ᱵᱟᱝ ᱛᱟᱦᱮᱸ ᱪᱟᱦᱤᱭᱮ ᱛᱷᱟ᱾ ᱩᱱᱠᱩ ᱫᱚ ᱯᱷᱤᱞᱢ ᱪᱮᱫ ᱞᱮᱠᱟ ᱯᱷᱮᱢᱟᱥ ᱱᱟ, ᱟᱨᱦᱚᱸ ᱮᱴᱟᱜ ᱯᱷᱤᱞᱢ ᱵᱮᱱᱟᱣ ᱨᱮᱱᱟᱜ ᱛᱮᱭᱟᱨ ᱨᱮ ᱛᱟᱦᱮᱸ ᱠᱚᱜ ᱛᱟᱠᱚ ᱠᱷᱟᱡ, ᱛᱚᱵᱮ ᱴᱷᱤᱠ ᱛᱟᱦᱮᱸ ᱠᱟᱱᱟ᱾ ᱡᱚᱵ ᱠᱷᱚᱡ ᱫᱟᱬᱟ ᱠᱚ ᱮᱦᱚᱵ ᱠᱮᱫᱟ ᱱᱤᱭᱟᱹ ᱥᱟᱱᱛᱷᱟᱞᱤ ᱤᱱᱰᱟᱥᱴᱨᱤ ᱨᱮᱱ ᱱᱩᱠᱩ ᱮᱱᱛᱮ ᱦᱤᱨᱳ ᱠᱚ, ᱠᱮᱨᱮᱠᱴᱟᱨ ᱠᱚ, ᱥᱚᱨᱤ, ᱦᱤᱨᱳ ᱠᱚ, ᱮᱠᱴᱟᱨ ᱠᱚ ᱥᱮ ᱠᱚᱢᱮᱰᱤᱭᱟᱱ ᱠᱚ, ᱡᱚᱵ ᱠᱷᱚᱡ ᱫᱟᱬᱟ ᱠᱚ ᱮᱦᱚᱵ ᱠᱮᱫᱟ, ᱟᱵᱚ ᱥᱟᱱᱛᱷᱟᱞᱤ ᱤᱱᱰᱟᱥᱴᱨᱤ ᱫᱚᱠᱚ ᱪᱚᱯᱚᱴ ᱩᱛᱟᱹᱨ ᱠᱟᱫᱟ᱾ ᱱᱤᱛ ᱦᱟᱹᱵᱤᱡ ᱠᱚ ᱫᱟᱬᱟᱱ ᱠᱟᱱ ᱜᱮᱭᱟ᱾ ᱱᱤᱛ ᱠᱚ ᱦᱤᱡᱩᱜ ᱠᱟᱱ ᱡᱮᱱᱟᱨᱮᱥᱚᱱ, ᱢᱤᱫᱴᱮᱱ ᱥᱮᱨᱮᱧ ᱨᱤᱞᱤᱡᱚᱜ ᱠᱟᱱᱟ, ᱢᱤᱫᱴᱮᱱ ᱚᱱᱠᱟ ᱫᱟᱬᱟ ᱠᱚ ᱮᱦᱚᱵᱚᱜ ᱠᱟᱱᱟ᱾ ᱚᱱᱟᱛᱮ ᱟᱜᱮ ᱵᱟᱝ ᱵᱟᱲᱦᱟᱜ ᱠᱟᱱᱟ ᱥᱟᱱᱛᱟᱞᱤ ᱤᱱᱰᱟᱥᱴᱨᱤ, ᱚᱱᱟᱛᱮ ᱵᱟᱝ ᱵᱟᱲᱦᱟᱜ ᱠᱟᱱᱟ᱾ ᱧᱮᱞ ᱠᱚᱯᱮ, ᱡᱟᱦᱟᱸᱭᱴᱟᱜ ᱜᱮ ᱱᱤᱛᱚᱜ ᱦᱤᱨᱳ ᱦᱮᱱᱟᱜ ᱠᱚᱣᱟ ᱥᱮ ᱱᱩᱠᱩ ᱮᱠᱴᱟᱨ ᱦᱮᱱᱟᱜ ᱠᱚᱣᱟ, ᱮᱠᱴᱟᱨᱱᱤ ᱦᱮᱱᱟᱜ ᱠᱚᱣᱟ, ᱥᱮ ᱱᱩᱠᱩ ᱡᱤᱛᱱᱟ ᱵᱷᱤ ᱦᱮᱱᱟᱜ ᱠᱚᱣᱟ, ᱢᱤᱫᱴᱮᱱ ᱯᱷᱤᱞᱢ ᱪᱮᱫ ᱞᱮᱠᱟ ᱨᱤᱞᱤᱡᱚᱜ ᱠᱟᱱᱟ, ᱚᱱᱠᱟ ᱫᱟᱬᱟ ᱠᱚ ᱮᱦᱚᱵ ᱠᱟᱱᱟ᱾ ᱵᱟᱝᱜᱟᱞ, ᱵᱤᱦᱟᱨ, ᱟᱥᱟᱢ, ᱩᱲᱤᱥᱥᱟ, ᱡᱷᱟᱲᱠᱷᱚᱸᱰ, ᱦᱟᱨᱮᱠ ᱡᱟᱭᱜᱟ ᱠᱚ ᱫᱟᱬᱟᱱ ᱠᱟᱱᱟ᱾ ᱟᱫᱚ ᱪᱤᱠᱟᱢ ᱯᱷᱮᱢᱚᱥᱚᱜᱼᱟ ᱡᱤ? ᱪᱤᱠᱟᱢ ᱯᱷᱮᱢᱚᱥᱚᱜᱼᱟ? ᱩᱱ ᱠᱷᱚᱡ ᱜᱮ, 2005-6 ᱠᱷᱚᱡ ᱜᱮ ᱱᱤᱛᱚᱜ ᱚᱸᱰᱮ ᱜᱮ ᱢᱮᱱᱟᱜᱼᱟ ᱥᱟᱱᱛᱷᱟᱞᱤ ᱤᱱᱰᱟᱥᱴᱨᱤ, ᱯᱷᱤᱞᱢᱤ ᱤᱱᱰᱟᱥᱴᱨᱤ᱾ ᱟᱜᱟᱨ ᱩᱱᱠᱩ ᱜᱮ ᱩᱱ ᱠᱷᱚᱡ ᱠᱚ ᱵᱮᱱᱟᱣ ᱠᱚ ᱮᱦᱚᱵ ᱞᱮᱱᱠᱷᱟᱡ, ᱮᱴᱟᱜ ᱠᱚ ᱵᱮᱱᱟᱣᱮᱫ ᱠᱚᱣᱟ, ᱫᱟᱬᱟ ᱫᱟᱬᱟ ᱛᱮᱠᱚ ᱵᱟᱹᱲᱤᱡ ᱟᱠᱟᱱᱟ᱾ ᱛᱤᱱᱟᱹᱜ ᱠᱚ ᱫᱟᱬᱟ ᱠᱟᱫᱟ, ᱛᱤᱱᱟᱹᱜ ᱱᱟᱭᱤᱴ ᱫᱷᱟᱢᱟᱠᱟ ᱥᱳ ᱠᱚ ᱠᱚᱨᱟᱣ ᱠᱟᱫᱟ, ᱩᱱ ᱠᱷᱚᱡ ᱜᱮ ᱩᱱᱠᱩᱣᱟᱜ ᱤᱭᱟᱹ ᱫᱚ ᱡᱚ ᱟᱜᱮ ᱵᱟᱲᱦᱟᱣ, ᱪᱮᱛᱟᱱ ᱨᱮᱱᱟᱜ ᱵᱟᱲᱦᱟᱣ ᱨᱮᱱᱟᱜ ᱫᱚ ᱩᱱ ᱠᱷᱚᱡ ᱞᱟᱛᱟᱨ ᱠᱚ ᱧᱩᱨᱦᱟᱹ ᱦᱮᱡ ᱟᱠᱟᱱᱟ, ᱱᱤᱛ ᱦᱚᱸᱠᱚ ᱧᱩᱨᱦᱟᱹᱣ ᱟᱠᱟᱱᱟ᱾ ᱩᱱᱠᱩ ᱦᱚᱛᱮ ᱛᱮᱜᱮ ᱱᱤᱭᱟᱹ ᱥᱟᱱᱛᱷᱟᱞᱤ ᱯᱷᱤᱞᱢᱤ ᱤᱱᱰᱟᱥᱴᱨᱤ ᱫᱚ ᱞᱟᱛᱟᱨ ᱪᱟᱞᱟᱣ ᱟᱠᱟᱱᱟ᱾ ᱟᱨ ᱠᱚ ᱢᱤᱛᱟᱹᱧ ᱠᱟᱱᱟ, "ᱱᱩᱠᱩ ᱵᱟᱨᱮᱛᱮ ᱵᱷᱤᱰᱤᱭᱳ ᱵᱮᱱᱟᱣ ᱢᱮ᱾" ᱪᱮᱫ ᱦᱮᱱᱟᱜ ᱛᱟᱠᱚᱣᱟ ᱭᱟᱨ? ᱪᱮᱫ ᱠᱚ ᱪᱮᱠᱟᱣ ᱟᱠᱟᱫ ᱛᱟᱵᱚᱱᱟ ᱥᱟᱱᱛᱷᱟᱞᱤ ᱤᱱᱰᱟᱥᱴᱨᱤ ᱨᱮ? ᱥᱟᱱᱛᱟᱞᱤ ᱤᱱᱰᱟᱥᱴᱨᱤ ᱚᱸᱰᱮ ᱜᱮ ᱢᱮᱱᱟᱜᱼᱟ᱾ ᱟᱨ ᱠᱚ ᱢᱤᱛᱟᱹᱧ ᱠᱟᱱᱟ, "ᱵᱷᱤᱰᱤᱭᱳ ᱵᱮᱱᱟᱣ ᱢᱮ ᱱᱩᱠᱩ ᱵᱟᱨᱮᱛᱮ᱾" ᱪᱮᱫ ᱫᱮᱱ ᱢᱮᱱᱟᱜ ᱛᱟᱠᱚᱣᱟ? ᱥᱟᱱᱛᱷᱟᱞᱤ ᱤᱱᱰᱟᱥᱴᱨᱤ ᱛᱤᱱᱟᱹᱜ ᱞᱮᱵᱮᱞ ᱛᱮᱠᱚ ᱤᱫᱤ ᱟᱠᱟᱫᱟ? ᱟᱯᱮ ᱜᱩᱱᱟᱹᱱ ᱯᱮ, ᱮᱠᱡᱟᱢᱯᱚᱞ ᱛᱮ ᱞᱟᱹᱭ ᱟᱯᱮ, ᱱᱤᱭᱟᱹ ᱵᱷᱳᱡᱽᱯᱩᱨᱤ ᱤᱱᱰᱟᱥᱴᱨᱤ 2005-6 ᱨᱮ ᱛᱤᱱᱟᱹᱜ ᱪᱮᱫ ᱞᱮᱠᱟ ᱛᱟᱦᱮᱸ ᱠᱟᱱᱟ? ᱪᱮᱫ ᱜᱮ ᱵᱟᱝ ᱛᱟᱦᱮᱸ ᱠᱟᱱᱟ᱾ ᱟᱨ ᱩᱱᱠᱩ ᱱᱤᱛᱚᱜ ᱡᱚᱛᱚ ᱠᱷᱚᱡ ᱱᱤᱭᱟᱹ ᱤᱱᱰᱤᱭᱟ ᱠᱷᱚᱱ ᱱᱟᱢᱵᱟᱨ 1 ᱨᱮᱠᱚ ᱦᱤᱡᱩᱜ ᱠᱟᱱᱟ᱾ ᱵᱚᱞᱮ ᱪᱮᱫ ᱞᱮᱠᱟ ᱦᱟᱱᱠᱩ ᱵᱚᱞᱤᱣᱩᱰ ᱦᱮᱱᱟᱜ ᱠᱚᱣᱟ, ᱩᱱᱟᱹᱜ ᱞᱮᱵᱮᱞ ᱨᱮ ᱢᱮᱱᱟᱜ ᱠᱚᱣᱟ ᱱᱩᱠᱩ ᱦᱚᱸ᱾ ᱱᱤᱭᱟᱹ ᱵᱷᱳᱡᱽᱯᱩᱨᱤ ᱤᱱᱰᱟᱥᱴᱨᱤ ᱨᱮᱦᱚᱸ ᱩᱱᱟᱹᱜ ᱞᱮᱵᱮᱞ ᱨᱮ ᱦᱮᱱᱟᱜ ᱠᱚᱣᱟ᱾ ᱟᱨ ᱟᱵᱚᱨᱮᱱ ᱫᱚ ᱪᱮᱫ ᱠᱚ ᱪᱮᱠᱟ ᱠᱮᱫᱟ? ᱟᱵᱚᱨᱮᱱ ᱤᱱᱰᱟᱥᱴᱨᱤ ᱨᱮᱱ, ᱥᱟᱱᱛᱟᱲ ᱤᱱᱰᱟᱥᱴᱨᱤ ᱨᱮ ᱪᱮᱫ ᱞᱮᱠᱟ ᱠᱚ ᱯᱷᱮᱢᱟᱥ ᱮᱱᱟ, ᱚᱱᱠᱟ ᱫᱟᱬᱟ ᱠᱚ ᱮᱦᱚᱵ ᱠᱮᱫᱟ᱾ ᱟᱫᱚ ᱱᱟᱹᱰᱤ ᱟᱢᱟᱜ ᱤᱱᱰᱟᱥᱴᱨᱤᱢ ᱞᱟᱦᱟᱭ ᱛᱟᱢᱟ, ᱟᱢ ᱢᱟ ᱫᱟᱬᱟ ᱫᱟᱬᱟ ᱛᱮᱜᱮᱢ ᱪᱟᱹᱴᱩᱣᱟᱹᱢ ᱵᱮᱱᱟᱣ ᱪᱟᱵᱟᱭᱮᱱ᱾ ᱦᱟᱱᱟ ᱟᱛᱳ, ᱱᱤᱭᱟᱹ ᱟᱛᱳ, ᱦᱟᱱᱟ ᱥᱟᱦᱟᱨ, ᱱᱤᱭᱟᱹ ᱥᱟᱦᱟᱨ, ᱱᱤᱭᱟᱹ ᱨᱟᱡᱽ, ᱦᱟᱱᱟ ᱨᱟᱡᱽ, ᱦᱟᱱᱟ ᱥᱴᱮᱴ, ᱱᱤᱭᱟᱹ ᱥᱴᱮᱴ, ᱛᱚ ᱟᱢᱟᱜ ᱵᱷᱮᱞᱩ ᱫᱚ ᱚᱠᱚᱭ ᱛᱟᱦᱮᱱ ᱛᱟᱢᱟ? ᱟᱭ ᱮᱠᱡᱟᱢᱯᱟᱞ ᱫᱚ ᱚᱠᱟᱴᱟᱜ ᱮᱠᱡᱟᱢᱯᱟᱞ ᱤᱧ ᱞᱟᱹᱭ ᱯᱮ, ᱚᱠᱟᱴᱟᱜ ᱱᱟᱹᱭᱦᱟᱹᱨ ᱨᱮ ᱟᱢ ᱵᱟᱨ ᱵᱟᱨᱮᱢ ᱪᱟᱞᱟᱜᱼᱟ, ᱟᱢᱟᱜ ᱱᱟᱹᱭᱦᱟᱹᱨ ᱵᱟᱨ ᱵᱟᱨᱮᱢ ᱪᱟᱞᱟᱜ ᱠᱟᱱᱟ, ᱚᱸᱰᱮ ᱵᱷᱮᱞᱩ ᱛᱟᱦᱮᱱ ᱛᱟᱢᱟ? ᱵᱟᱝ ᱛᱟᱦᱮᱱ ᱛᱟᱢᱟ᱾ ᱥᱟᱞ ᱨᱮ 1 ᱥᱟᱞ 2 ᱥᱟᱞ ᱨᱮ ᱵᱟᱫᱮᱢ ᱪᱟᱞᱟᱜᱼᱟ, ᱛᱚ ᱚᱸᱰᱮ ᱵᱷᱮᱞᱩ ᱛᱟᱦᱮᱱ ᱛᱟᱢᱟ᱾ ᱟᱫᱚ ᱚᱱᱠᱟ ᱚᱠᱟ ᱱᱩᱠᱩ ᱥᱚᱢᱟᱡᱽ ᱨᱮᱱ, ᱟᱵᱚ ᱥᱚᱢᱟᱡᱽ ᱨᱮᱱ ᱥᱟᱱᱛᱟᱞᱤ ᱤᱱᱰᱟᱥᱴᱨᱤ ᱨᱮᱱ ᱦᱚᱲ, ᱚᱠᱟ ᱨᱮ ᱵᱟᱨ ᱵᱟᱨᱮᱢ ᱪᱟᱞᱟᱜᱼᱟ, ᱚᱸᱰᱮ ᱫᱚ ᱵᱷᱮᱞᱩ ᱫᱚ ᱵᱟᱝ ᱛᱟᱦᱮᱱ ᱛᱟᱢᱟ᱾ ᱚᱱᱠᱟ ᱠᱟᱫᱟ ᱠᱚ ᱱᱚᱰᱮ ᱟᱵᱚ ᱥᱟᱱᱛᱟᱞᱤ ᱤᱱᱰᱟᱥᱴᱨᱤ ᱨᱮ ᱱᱩᱠᱩ ᱡᱤᱛᱱᱟ ᱵᱷᱤ ᱪᱚᱨᱚᱠ ᱪᱤᱠᱟᱹᱲ ᱨᱮᱱ ᱥᱚᱫᱚᱥᱭᱚ ᱠᱚ ᱛᱟᱦᱮᱸ ᱠᱟᱱ, ᱛᱤᱱᱟᱹᱜ ᱠᱚ ᱫᱟᱬᱟ ᱟᱠᱟᱫ, ᱩᱱᱟᱹᱜ ᱜᱮ ᱥᱟᱱᱛᱟᱞᱤ ᱤᱱᱰᱟᱥᱴᱨᱤ ᱞᱟᱛᱟᱨ ᱪᱟᱞᱟᱣ ᱠᱟᱱᱟ᱾ ᱟᱜᱟᱨ ᱵᱟᱠᱚ ᱫᱟᱬᱟ ᱞᱮᱠᱷᱟᱡ ᱱᱤᱛ ᱛᱮ ᱵᱷᱳᱡᱽᱯᱩᱨᱤ ᱥᱚᱸᱜᱮ ᱛᱮ ᱤᱭᱟᱹ ᱛᱟᱦᱮᱸ ᱠᱚᱜᱼᱟ, ᱵᱚᱞᱮ ᱞᱮᱵᱮᱞ ᱛᱟᱦᱮᱸ ᱠᱚᱜᱼᱟ᱾ ᱵᱷᱳᱡᱽᱯᱩᱨᱤ ᱪᱮᱫ ᱞᱮᱠᱟ ᱛᱤᱱᱟᱹᱜ ᱞᱮᱵᱮᱞ ᱨᱮ ᱢᱮᱱᱟᱜ ᱠᱚᱣᱟ, ᱩᱱᱟᱹᱜ ᱞᱮᱵᱮᱞ ᱨᱮ ᱱᱩᱠᱩ ᱦᱚᱸ ᱛᱟᱦᱮᱸ ᱠᱚᱜᱼᱟ᱾ ᱟᱫᱚ ᱱᱩᱠᱩ ᱫᱟᱬᱟ ᱡᱤᱣᱤ ᱚᱠᱚᱭ ᱫᱟᱬᱟᱭᱟ? ᱫᱟᱬᱟ ᱛᱮᱫᱚ ᱯᱷᱤᱞᱢᱤ ᱤᱱᱰᱟᱥᱴᱨᱤ ᱨᱮ ᱫᱟᱬᱟ ᱛᱮᱫᱚ ᱠᱟᱵᱷᱤ ᱜᱮ ᱵᱟᱢ ᱞᱟᱭᱤᱯᱷ ᱮᱢ ᱵᱮᱱᱟᱣᱟ᱾ ᱱᱤᱛᱚᱜ ᱮᱠᱡᱟᱢᱯᱚᱞ ᱤᱧ ᱞᱟᱹᱭ ᱟᱯᱮᱭᱟ, ᱱᱤᱭᱟᱹ ᱠᱟᱯᱤᱞ ᱥᱚᱨᱢᱟ ᱟᱭᱟᱜ ᱥᱳ ᱨᱮᱜᱮ ᱪᱮᱫ ᱪᱮᱠᱟᱭᱮᱫ ᱛᱟᱦᱮᱸᱜᱼᱟ? ᱩᱱᱤ ᱚᱠᱟ ᱤᱭᱟᱹ ᱦᱚᱸ ᱵᱟᱭ ᱫᱟᱬᱟ ᱞᱮᱫᱟ, ᱟᱭᱟᱜ ᱥᱳ ᱜᱮ ᱵᱮᱱᱟᱣᱮᱫ ᱛᱟᱦᱮᱸᱜᱼᱟ, ᱚᱸᱰᱮ ᱜᱮ ᱠᱚᱢᱮᱰᱤ ᱥᱳᱭᱮᱫ ᱛᱟᱦᱮᱸᱜᱼᱟ, ᱚᱸᱰᱮ ᱜᱮ ᱟᱨ ᱱᱤᱛᱚᱜ ᱯᱩᱨᱟᱹ ᱵᱤᱥᱥᱚ ᱨᱮᱠᱚ ᱵᱟᱰᱟᱭᱟ ᱱᱟᱢᱵᱟᱨ 1 ᱠᱚᱢᱮᱰᱤᱭᱟᱱ ᱠᱟᱱᱟᱭ᱾ ᱟᱹᱰᱤ ᱞᱟᱡᱟᱣ ᱤᱧ ᱟᱹᱭᱠᱟᱹᱣ ᱠᱮᱫᱟ, ᱵᱚᱞᱮ ᱴᱷᱚᱯᱚᱝ ᱴᱩᱰᱩ ᱫᱟᱫᱟ ᱯᱚᱭᱥᱟ ᱠᱚᱭ ᱦᱩᱭᱮᱱ ᱛᱟᱭᱟ, ᱟᱹᱰᱤ ᱞᱟᱡᱟᱣ᱾ ᱟᱨ ᱠᱚ ᱢᱮᱛᱟᱭ ᱠᱟᱱᱟ ᱠᱚᱢᱮᱰᱤᱭᱟᱱ ᱠᱤᱝ ᱠᱟᱱᱟᱭ ᱟᱵᱚ ᱥᱟᱱᱛᱟᱲ ᱥᱚᱢᱟᱡᱽ ᱨᱮᱱ᱾ ᱪᱮᱫ ᱞᱮᱠᱟᱛᱮ ᱠᱤᱝ ᱦᱩᱭᱱᱟ ᱵᱚᱭᱦᱟ? ᱫᱚ ᱟᱵᱚ ᱥᱚᱢᱟᱡᱽ ᱠᱷᱚᱱ ᱩᱱᱤ ᱵᱚᱞᱮ ᱯᱚᱭᱥᱟ ᱠᱚᱭ ᱦᱩᱭᱮᱱ ᱛᱟᱭᱟ᱾ ᱛᱤᱱᱟᱹᱜ ᱫᱟᱭᱟ, ᱟᱹᱰᱤ ᱫᱩᱞᱟᱹᱲ ᱤᱧ, ᱵᱚᱞᱮ ᱟᱹᱰᱤ ᱞᱟᱡᱟᱣ ᱠᱟᱛᱷᱟᱧ ᱟᱹᱭᱠᱟᱹᱣ ᱠᱮᱫᱟ ᱱᱤᱭᱟᱹ᱾ ᱵᱚᱞᱮ ᱟᱵᱚ ᱥᱟᱱᱛᱟᱲ ᱥᱚᱢᱟᱡᱽ ᱨᱮ ᱠᱚᱢᱮᱰᱤᱭᱟᱱ ᱠᱤᱝ ᱠᱟᱱᱟ ᱟᱨ ᱯᱚᱭᱥᱟᱭ ᱠᱚᱠᱚᱭ ᱠᱟᱱᱟ, ᱟᱨ ᱟᱵᱚ ᱛᱟᱞᱟᱨᱮ ᱵᱟᱹᱱᱩᱭᱟ, ᱟᱹᱰᱤ ᱫᱟᱭᱟᱧ ᱟᱹᱭᱠᱟᱹᱣ ᱠᱮᱫᱟ᱾ ᱟᱫᱚ ᱚᱠᱚᱭ ᱠᱟᱨᱚᱱ ᱛᱮ? ᱟᱠᱚ ᱦᱚᱛᱮ ᱛᱮᱜᱮ ᱱᱤᱭᱟᱹ ᱥᱟᱱᱛᱟᱞᱤ ᱤᱱᱰᱟᱥᱴᱨᱤ ᱞᱟᱛᱟᱨ ᱦᱮᱱᱟᱜᱼᱟ᱾ ᱵᱟᱠᱷᱟᱡ ᱫᱚ ᱠᱚᱢᱮᱰᱤᱭᱟᱱ ᱠᱤᱝ ᱠᱟᱱ ᱠᱷᱟᱡ ᱫᱚ ᱵᱚᱞᱮ ᱪᱮᱫᱟᱜ ᱠᱚᱠᱚᱭ ᱠᱟᱱᱟ ᱯᱚᱭᱥᱟ ᱫᱚ? ᱠᱟᱛᱷᱟ ᱱᱚᱰᱮ ᱵᱩᱡᱷᱟᱹᱣ ᱡᱟᱹᱨᱩᱨᱤ ᱠᱟᱱᱟ᱾ ᱱᱤᱭᱟᱹ ᱠᱟᱛᱷᱟ ᱠᱟᱱᱟ ᱵᱚᱭᱦᱟ᱾ ᱟᱵᱚ ᱥᱟᱱᱛᱟᱞᱤ ᱤᱱᱰᱟᱥᱴᱨᱤ ᱡᱟᱵ ᱛᱟᱠ ᱱᱤᱛᱚᱜ ᱦᱤᱡᱩᱜ ᱠᱟᱱ ᱡᱮᱱᱟᱨᱮᱥᱚᱱ ᱢᱤᱫᱴᱮᱱ ᱯᱷᱤᱞᱢ ᱨᱮᱠᱚ ᱡᱮᱠᱚ ᱯᱷᱮᱢᱟᱥᱚᱜ ᱠᱟᱱᱟ, ᱟᱨ ᱠᱚ ᱫᱚᱱ ᱵᱟᱲᱟᱭᱮᱫᱟ, ᱱᱤᱭᱟᱹ ᱤᱠᱟᱹ ᱠᱟᱜ ᱵᱚᱭᱦᱟ, ᱱᱟᱭᱤᱴ ᱫᱷᱟᱢᱟᱠᱟ ᱥᱳ ᱤᱠᱟᱹ ᱠᱟᱜ ᱯᱮ᱾ ᱟᱜᱟᱨ ᱥᱟᱱᱛᱟᱞᱤ ᱤᱱᱰᱟᱥᱴᱨᱤ ᱨᱮ ᱞᱟᱦᱟ ᱯᱮ ᱢᱮᱱᱮᱫ ᱠᱟᱱ ᱠᱷᱟᱡ ᱫᱚ ᱱᱟᱭᱤᱴ ᱫᱷᱟᱢᱟᱠᱟ ᱥᱳ ᱤᱠᱟᱹᱭ ᱯᱮ, ᱵᱚᱱᱫ ᱯᱮ, ᱛᱚᱵᱮ ᱟᱹᱱᱤᱡ ᱥᱟᱱᱛᱟᱞᱤ ᱤᱱᱰᱟᱥᱴᱨᱤ ᱟᱜᱮ ᱯᱮ ᱵᱟᱲᱦᱟᱣ ᱫᱟᱲᱮᱭᱟᱜᱼᱟ᱾ ᱢᱤᱫᱴᱮᱱ ᱯᱷᱤᱞᱢ ᱯᱮ, ᱢᱤᱫᱴᱮᱱ ᱥᱮᱨᱮᱧ ᱯᱮ ᱵᱮᱱᱟᱣ ᱮᱫᱟ, ᱟᱯᱮ ᱯᱷᱮᱢᱚᱥᱚᱜ ᱠᱟᱱᱟ ᱢᱤᱫᱴᱮᱱ ᱥᱮᱨᱮᱧ ᱞᱟᱹᱜᱤᱫ, ᱫᱚᱱ ᱵᱟᱲᱟᱭ ᱫᱟᱯᱮ ᱦᱟᱱᱟ ᱫᱤᱥᱚᱢ ᱱᱤᱭᱟᱹ ᱫᱤᱥᱚᱢ, ᱱᱤᱭᱟᱹ ᱨᱟᱡᱽ ᱦᱟᱱᱟ ᱨᱟᱡᱽ, ᱱᱤᱭᱟᱹ ᱟᱛᱳ ᱦᱟᱱᱟ ᱟᱛᱳ᱾ ᱛᱚ ᱟᱢ ᱫᱚ ᱚᱠᱟ ᱠᱷᱚᱱ ᱵᱟᱲᱦᱟᱜᱼᱟ ᱟᱜᱮ ᱫᱚ? ᱟᱢᱟᱜ ᱵᱷᱮᱞᱩ ᱢᱟ ᱪᱟᱵᱟᱜ ᱠᱟᱱ ᱛᱟᱢᱟ, ᱟᱢᱟᱜ ᱡᱮ ᱱᱤᱭᱟᱹ ᱵᱷᱮᱞᱩ ᱠᱚ ᱪᱮᱫ ᱠᱚ ᱢᱮᱛᱟᱜ ᱠᱟᱱᱟ ᱦᱟᱸᱜ, ᱟᱢᱟᱜ ᱪᱟᱵᱟᱜ ᱠᱟᱱ ᱛᱟᱢᱟ᱾ ᱪᱮᱫᱟᱜ ᱩᱱᱤ ᱵᱟᱠᱚ ᱢᱮᱱᱟ, ᱩᱱᱤ ᱢᱟ ᱧᱮᱞ ᱦᱮᱲ ᱠᱟᱫᱮᱭᱟ, ᱦᱟᱹᱱᱤ ᱢᱟ ᱧᱮᱞ ᱦᱮᱲ ᱠᱟᱫᱮᱭᱟ, ᱦᱟᱸᱰᱮ ᱦᱮᱡ ᱞᱮᱱ, ᱱᱚᱰᱮ ᱦᱮᱡ ᱞᱮᱱ, ᱪᱮᱫ ᱵᱷᱮᱞᱩ ᱛᱟᱦᱮᱱ ᱛᱟᱢᱟ ᱡᱮ ᱟᱢ ᱫᱚ? ᱚᱱᱟ ᱤᱭᱟᱹᱛᱮ ᱟᱵᱚ ᱥᱟᱱᱛᱟᱲᱤ ᱤᱱᱰᱟᱥᱴᱨᱤ ᱞᱟᱛᱟᱨ ᱜᱮ ᱦᱮᱱᱟᱜᱼᱟ, 2005-6 ᱨᱮᱜᱮ ᱢᱮᱱᱟᱜᱼᱟ, ᱟᱴᱠᱟᱣᱟ, ᱚᱱᱟ ᱠᱷᱚᱱ ᱚᱫᱷᱤᱠ ᱵᱟᱝ ᱪᱟᱵᱟᱣ ᱠᱟᱱᱟ᱾ ᱛᱚᱵ ᱠᱷᱚᱱ ᱢᱮᱱᱟ ᱵᱚᱞᱮ ᱟᱜᱮ ᱵᱟᱲᱦᱟᱣᱟ, ᱡᱚᱵ ᱠᱷᱚᱱ ᱱᱟᱭᱤᱴ ᱫᱷᱟᱢᱟᱠᱟ ᱥᱳ ᱠᱚ ᱵᱟᱹᱜᱤᱭᱟ᱾ ᱧᱮᱞ ᱢᱮ, 5 ᱥᱟᱞ ᱯᱮ ᱵᱟᱹᱜᱤ ᱞᱮᱠᱷᱟᱡ ᱜᱮᱨᱮᱱᱴᱤ ᱠᱟᱱᱟ ᱟᱯᱮ ᱚᱴᱳᱢᱮᱴᱤᱠ ᱯᱚᱭᱥᱟ ᱟᱯᱮ ᱩᱯᱚᱨ ᱨᱮ ᱦᱮᱡ ᱟᱯᱮᱭᱟ, ᱚᱴᱳᱢᱮᱴᱤᱠ ᱯᱚᱭᱥᱟ ᱦᱮᱡ ᱟᱯᱮᱭᱟ᱾ ᱟᱯᱮᱭᱟᱜ ᱤᱭᱩᱴᱩᱵᱽ ᱨᱮ ᱵᱷᱤᱭᱩᱡᱽ ᱦᱚᱸᱭ ᱫᱟᱹᱲᱟ, ᱴᱷᱤᱠ ᱜᱮᱭᱟ, ᱤᱭᱩᱴᱩᱵᱽ ᱨᱮ ᱵᱷᱤᱭᱩᱡᱽ ᱦᱚᱸᱭ ᱫᱟᱹᱲᱟ, ᱥᱟᱵᱥᱠᱨᱟᱭᱤᱵ ᱦᱚᱸ ᱦᱤᱡᱩᱜᱼᱟ, ᱡᱚᱛᱚ ᱞᱮᱠᱟᱱ ᱪᱤᱡᱽ ᱦᱤᱡᱩᱜᱼᱟ᱾ ᱞᱮᱠᱤᱱ ᱟᱯᱮ ᱯᱮ ᱡᱚᱵ ᱯᱮ ᱫᱟᱬᱟᱭᱮᱫᱟ ᱵᱟᱝ, ᱟᱯᱮ ᱥᱟᱱᱛᱟᱲᱤ ᱤᱱᱰᱟᱥᱴᱨᱤ ᱯᱮ ᱵᱟᱹᱲᱤᱡ ᱪᱟᱵᱟ ᱠᱮᱫᱟ᱾ ᱟᱫᱚ ᱱᱤᱭᱟᱹ ᱠᱟᱛᱷᱟ ᱠᱟᱱᱟ ᱵᱚᱭᱦᱟ, ᱡᱚᱵ ᱛᱚᱠ ᱯᱮ ᱫᱟᱬᱟ ᱯᱮ ᱵᱚᱱᱫᱟ, ᱥᱟᱱᱛᱟᱲᱤ ᱤᱱᱰᱟᱥᱴᱨᱤᱧ ᱢᱮᱱᱟ, ᱦᱮᱸ, ᱵᱟᱲᱦᱟᱣᱟ᱾ ᱱᱤᱛᱚᱜ 10, ᱠᱚᱢ ᱥᱮ ᱠᱚᱢ 50 ᱥᱮ 30-35 ᱥᱟᱞ ᱡᱤᱭᱟᱹᱜ ᱜᱮᱭᱟ ᱤᱧ ᱦᱚᱸ ᱦᱟᱸᱜ, ᱮᱭᱥᱮ ᱵᱟᱛ ᱫᱚ ᱵᱟᱝ ᱠᱟᱱᱟ᱾ ᱧᱮᱞᱮᱫ ᱠᱚᱣᱟ ᱦᱟᱸᱜ ᱥᱟᱱᱛᱟᱲᱤ ᱤᱱᱰᱟᱥᱴᱨᱤ ᱪᱮᱫ ᱠᱚ ᱪᱮᱠᱟᱭᱮᱫᱟ ᱟᱨ ᱛᱤᱱᱟᱹᱜ ᱞᱮᱵᱮᱞ ᱛᱮᱠᱚ ᱤᱫᱤᱭᱮᱫᱟ ᱦᱟᱸᱜ᱾ ᱟᱫᱚ ᱱᱤᱭᱟᱹ ᱠᱟᱛᱷᱟ ᱠᱟᱱᱟ ᱡᱮ ᱵᱟᱨ ᱵᱟᱨ ᱤᱧ ᱨᱤᱯᱤᱴᱟ, ᱡᱤᱛᱱᱟ ᱵᱷᱤ ᱤᱧᱟᱹᱜ ᱵᱷᱤᱰᱤᱭᱳ ᱯᱮ ᱧᱮᱞᱮᱫ ᱠᱟᱱᱟ, ᱥᱮᱭᱟᱨ ᱯᱮ ᱱᱤᱭᱟᱹ ᱵᱷᱤᱰᱤᱭᱳ᱾ ᱟᱨ ᱵᱚᱞᱮ ᱤᱧ ᱰᱚᱵᱚᱜ ᱟᱯᱮ ᱠᱟᱱᱟ ᱵᱚᱭᱦᱟ, ᱱᱟᱭᱤᱴ ᱫᱷᱟᱢᱟᱠᱟ ᱥᱳ ᱵᱟᱹᱜᱤ ᱯᱮ᱾ ᱟᱜᱟᱨ ᱱᱤᱭᱟᱹ ᱥᱟᱱᱛᱟᱲᱤ ᱤᱱᱰᱟᱥᱴᱨᱤ ᱟᱜᱮ ᱯᱮ ᱵᱟᱲᱦᱟᱣ ᱯᱮ ᱢᱮᱱᱮᱫ ᱠᱟᱱ, ᱵᱟᱹᱲᱦᱤ ᱞᱮᱵᱮᱞ ᱯᱮ ᱤᱫᱤᱭᱮᱫ ᱠᱟᱱ ᱠᱷᱟᱡ, ᱤᱫᱤ ᱯᱮ ᱢᱮᱱᱮᱫ ᱠᱟᱱ ᱠᱷᱟᱡ, ᱛᱚ ᱱᱟᱭᱤᱴ ᱫᱷᱟᱢᱟᱠᱟ ᱥᱳ ᱵᱟᱹᱜᱤ ᱦᱩᱭᱩᱜ ᱛᱟᱯᱮᱭᱟ᱾ ᱵᱟᱠᱷᱟᱡ ᱥᱟᱱᱛᱟᱲᱤ ᱤᱱᱰᱟᱥᱴᱨᱤ ᱫᱚ ᱠᱟᱵᱷᱤ ᱜᱮ ᱟᱜᱮ ᱵᱟᱯᱮ ᱵᱟᱲᱦᱟᱣ ᱫᱟᱲᱮᱭᱟᱜᱼᱟ᱾ ᱤᱱᱟᱹ ᱞᱮᱵᱮᱞ ᱨᱮᱜᱮ ᱛᱟᱦᱮᱱᱟ, ᱪᱮᱫ ᱞᱮᱠᱟ ᱚᱠᱟ ᱞᱮᱵᱮᱞ ᱨᱮ ᱛᱟᱦᱮᱱᱟ, 5-6 ᱨᱮ ᱦᱮᱱᱟᱜ, ᱚᱸᱰᱮ ᱜᱮ ᱛᱟᱦᱮᱱᱟ᱾ ᱤᱧ ᱰᱚᱵᱚᱜ ᱟᱯᱮ ᱠᱟᱱᱟ, ᱡᱤᱛᱱᱟ ᱵᱤ ᱧᱮᱞᱤᱭᱟᱹ ᱦᱮᱱᱟᱜ ᱯᱮ, ᱱᱟᱭᱤᱴ ᱫᱷᱟᱢᱟᱠᱟ ᱥᱳ ᱵᱟᱹᱜᱤ ᱯᱮ᱾ ᱟᱨ ᱟᱯᱮ ᱚᱠᱟ ᱴᱷᱮᱱ ᱯᱮ ᱛᱟᱦᱮᱱ ᱠᱟᱱᱟ, ᱚᱸᱰᱮ ᱠᱷᱚᱱ ᱵᱷᱤᱰᱤᱭᱳ ᱵᱮᱱᱟᱣ ᱯᱮ, ᱤᱭᱩᱴᱩᱵᱽ ᱨᱮ ᱟᱯᱞᱳᱰ ᱯᱮ᱾ ᱟᱨ ᱯᱷᱤᱞᱢ ᱯᱮ ᱵᱮᱱᱟᱣᱮᱫ ᱠᱟᱱ ᱠᱷᱟᱡ ᱫᱚ ᱚᱱᱟ ᱱᱤᱛᱚᱜ ᱮᱠᱡᱟᱢᱯᱚᱞ, ᱱᱤᱛᱚᱜ ᱡᱮ ᱯᱷᱤᱞᱢ ᱯᱮ ᱵᱮᱱᱟᱣᱮᱫ ᱠᱟᱱ, ᱪᱮᱫᱟᱜ ᱵᱟᱝ ᱵᱮᱱᱟᱜ ᱠᱟᱱᱟ ᱡᱤ? ᱪᱮᱫᱟᱜ ᱵᱟᱝ ᱩᱱᱟᱹᱜ ᱫᱟᱹᱲᱮᱫ ᱛᱟᱯᱮᱭᱟ? ᱪᱮᱫ ᱠᱟᱨᱚᱱ ᱛᱮ ᱵᱟᱭ ᱫᱟᱹᱲ ᱮᱫᱟ? ᱟᱯᱮᱭᱟᱜ ᱠᱟᱨᱚᱱ ᱛᱮᱜᱮ ᱵᱟᱭ ᱫᱟᱹᱲ ᱮᱫᱟ᱾ ᱱᱤᱭᱟᱹ ᱟᱹᱰᱤ ᱞᱟᱹᱴᱩ ᱵᱷᱤᱰᱤᱭᱳ ᱵᱮᱱᱟᱜ ᱠᱟᱱᱟ᱾ ᱵᱟᱠᱷᱟᱱ ᱱᱤᱭᱟᱹ ᱵᱟᱨᱮ ᱛᱮᱦᱚᱸᱧ ᱜᱟᱞᱢᱟᱨᱟᱣᱟ, ᱪᱮᱫᱟᱜ ᱵᱟᱭ ᱫᱟᱹᱲ ᱮᱫᱟ, ᱪᱮᱫᱟᱜ ᱵᱟᱠᱚ ᱧᱮᱞᱮᱫ ᱛᱟᱯᱮᱭᱟ, ᱱᱤᱭᱟᱹ ᱵᱟᱨᱮ ᱛᱮᱦᱚᱸ ᱵᱷᱤᱰᱤᱭᱳᱧ ᱵᱮᱱᱟᱣᱟ᱾ ᱱᱤᱭᱟᱹ ᱦᱚᱸ ᱢᱤᱫᱴᱮᱱ ᱨᱤᱡᱮᱱ ᱠᱟᱱᱟ, ᱪᱮᱫᱟᱜ ᱵᱟᱠᱚ ᱧᱮᱞᱮᱫ ᱛᱟᱯᱮᱭᱟ, ᱪᱮᱫ ᱠᱟᱨᱚᱱ ᱛᱮ ᱵᱟᱠᱚ ᱧᱮᱞᱮᱫ ᱛᱟᱯᱮᱭᱟ, ᱱᱤᱭᱟᱹ ᱦᱚᱸ ᱢᱤᱫᱴᱮᱱ ᱵᱮᱱᱟᱣᱟ᱾ ᱞᱮᱠᱤᱱ ᱵᱷᱤᱰᱤᱭᱳ ᱟᱹᱰᱤ ᱞᱟᱢᱵᱟ ᱪᱟᱞᱟᱜ ᱠᱟᱱᱟ, ᱟᱹᱰᱤ ᱡᱤᱞᱤᱧ ᱪᱟᱞᱟᱜ ᱠᱟᱱᱟ, ᱚᱱᱟᱛᱮ ᱵᱟᱹᱧ ᱵᱮᱱᱟᱣᱟ᱾ ᱟᱨ ᱛᱤᱱᱟᱹᱜ ᱦᱚᱲ ᱯᱮ ᱥᱮᱦᱢᱟᱛ ᱮᱱᱟ ᱤᱧᱟᱹᱜ ᱵᱷᱤᱰᱤᱭᱳ ᱨᱮ, ᱟᱨ ᱛᱤᱱᱟᱹᱜ ᱦᱚᱲ ᱯᱮ ᱥᱮᱦᱢᱟᱛ ᱵᱟᱹᱱᱩᱜ ᱯᱮᱭᱟ? ᱞᱟᱭᱤᱠ ᱯᱮ, ᱥᱮᱭᱟᱨ ᱯᱮ, ᱟᱨ ᱚᱱᱠᱟ ᱠᱚᱢᱮᱱᱴ, ᱟᱯᱮᱭᱟᱜ ᱠᱚᱢᱮᱱᱴ ᱵᱚᱠᱥ ᱨᱮ ᱨᱟᱭ ᱮᱢᱚᱜ ᱯᱮ, ᱤᱧ ᱥᱟᱹᱦᱤᱧ ᱨᱚᱲ ᱠᱮᱫᱟ ᱥᱮ ᱜᱟᱞᱟᱛ, ᱚᱱᱟ ᱟᱯᱮ ᱯᱮ ᱞᱟᱹᱭᱟ᱾ ᱢᱟ ᱛᱚᱵᱮ ᱮᱴᱟᱜ ᱵᱷᱤᱰᱤᱭᱳ ᱨᱮᱵᱚᱱ ᱧᱟᱯᱟᱢᱚᱜᱼᱟ, ᱟᱨ ᱥᱟᱱᱟᱢ ᱠᱚ ᱡᱚᱦᱟᱨ ᱜᱮ᱾